ᱥᱟᱵ ᱢᱮ᱾ ᱥᱟᱵ ᱠᱟᱜ ᱢᱮ, ᱤᱧ ᱞᱟᱸᱜᱟᱣ ᱠᱟᱱᱟ᱾ ᱥᱟᱵ ᱢᱮᱥᱮ᱾ ᱛᱚ ᱡᱚᱦᱟᱨ ᱜᱮ ᱥᱟᱱᱟᱢ ᱜᱟᱛᱮ ᱠᱚ, ᱚᱠᱟ ᱞᱮᱠᱟ ᱢᱮᱱᱟᱜ ᱵᱟᱲᱟ ᱯᱮᱭᱟ? ᱛᱚ ᱞᱟᱭᱤᱵᱷ ᱨᱮ ᱢᱮᱱ ᱩᱥᱟᱹᱨᱟ ᱡᱚᱭᱮᱱ ᱵᱟᱲᱟ ᱜᱚᱫ ᱛᱟᱵᱚᱱ ᱯᱮ ᱟᱨ ᱵᱚᱱ ᱜᱟᱞᱢᱟᱨᱟᱣᱟ, ᱟᱵᱚᱣᱟᱜ ᱜᱟᱞᱢᱟᱨᱟᱣ ᱫᱚᱵᱚᱱ ᱮᱦᱚᱵᱟ᱾ ᱚᱸᱰᱮ ᱪᱤᱢᱴᱟᱹᱣᱟᱹᱧ ᱢᱮᱥᱮ᱾ ᱪᱮᱫ ᱠᱚ ᱵᱟᱝ ᱠᱚ ᱪᱤᱢᱴᱟᱹᱣ᱾ ᱴᱷᱤᱠ᱾ ᱚᱱᱟ ᱨᱮ ᱛᱷᱚᱲᱟ ᱜᱟᱱ ᱠᱟᱴᱟᱣ ᱥᱮ᱾ ᱛᱚ ᱞᱟᱹᱭ ᱛᱟᱵᱚᱱ ᱯᱮ, ᱠᱚᱢᱮᱱᱴ ᱛᱟᱵᱚᱱ ᱯᱮ᱾ ᱩᱱᱠᱩ ᱟᱹᱣᱨᱤ ᱠᱚ ᱡᱚᱲᱟᱜ, ᱦᱚᱲ ᱜᱮᱢᱟ ᱟᱹᱣᱨᱤ ᱠᱚ ᱦᱤᱡᱩᱜ᱾ ᱛᱚ ᱵᱷᱤᱰᱤᱭᱳ ᱞᱟᱭᱤᱠ ᱛᱟᱵᱚᱱ ᱯᱮ᱾ ᱵᱤᱠᱟᱥ ᱴᱩᱰᱩ, ᱟᱪᱪᱷᱟ᱾ ᱫᱟᱫᱟ, ᱡᱚᱢ ᱵᱟᱲᱟ ᱦᱩᱭᱱᱟ? ᱵᱟᱝ, ᱵᱟᱝ ᱦᱩᱭ ᱠᱟᱱᱟ ᱵᱚᱭᱦᱟ ᱡᱚᱢ ᱵᱟᱲᱟ ᱫᱚ᱾ ᱛᱚ ᱢᱤᱫ ᱜᱷᱟᱹᱲᱤᱡ ᱵᱚᱞᱮ ᱞᱟᱭᱤᱵᱷ ᱨᱮᱞᱤᱧ ᱦᱮᱡ ᱠᱟᱱᱟ, ᱛᱚ ᱟᱫᱷᱟ ᱜᱷᱚᱱᱴᱟ ᱜᱟᱱ ᱥᱮ ᱛᱤᱱᱟᱹᱜ ᱜᱟᱱ ᱞᱤᱧ ᱛᱟᱦᱮᱱ ᱠᱟᱱᱟ, ᱛᱤᱱᱟᱹᱜ ᱵᱟᱡᱟᱜ ᱠᱟᱱᱟ? 10ᱴᱟ ᱦᱳᱭᱛᱳ, ᱳᱭ 15 ᱢᱤᱱᱤᱴ ᱜᱟᱱ ᱞᱤᱧ ᱛᱟᱦᱮᱱᱟ ᱟᱨ ᱞᱤᱧ ᱫᱟᱠᱟ ᱞᱤᱧ ᱡᱚᱢᱟ᱾ ᱫᱟᱠᱟ ᱫᱚᱠᱚ ᱤᱥᱤᱱ ᱨᱮᱰᱤ ᱟᱠᱟᱫ ᱡᱚᱛᱚ ᱜᱮ, ᱛᱚ ᱡᱚᱢ ᱵᱟᱲᱟ ᱠᱟᱛᱮ ᱦᱟᱸᱜ ᱡᱟᱹᱯᱤᱫ ᱦᱩᱭᱩᱜᱼᱟ᱾ ᱛᱚ ᱠᱚᱢᱮᱱᱴ ᱨᱮ ᱞᱟᱹᱭ ᱛᱟᱵᱚᱱ ᱯᱮ ᱚᱠᱚᱭ ᱚᱠᱟ ᱠᱚ ᱠᱷᱚᱡ ᱯᱮ ᱠᱚᱢᱮᱱᱴ ᱮᱫ ᱠᱟᱱ ᱛᱟᱵᱚᱱᱟ, ᱛᱚ ᱵᱷᱟᱜᱮ ᱦᱩᱭᱩᱜᱼᱟ᱾ ᱛᱚ ᱤᱧᱟᱹᱜ ᱦᱚᱸ ᱫᱤᱥᱟᱹ ᱛᱟᱦᱮᱱ ᱛᱤᱧᱟᱹ᱾ ᱵᱟᱢ ᱡᱚᱢ ᱪᱟᱵᱟ ᱜᱚᱫ ᱠᱟᱜ ᱜᱤᱫᱽᱨᱟᱹᱣᱟᱜ ᱡᱚᱢ᱾ ᱛᱤᱱᱟᱹᱜ ᱜᱟᱱ ᱥᱟᱨᱮᱡ ᱠᱟᱱᱟ ᱠᱚᱨᱮ ᱧᱮᱞ? 5 ᱴᱟᱠᱟ ᱫᱟᱢ ᱠᱟᱱᱟ᱾ ᱱᱚᱛᱮ ᱢᱮᱫ ᱛᱮ᱾ ᱵᱟᱢ ᱧᱮᱞ ᱧᱟᱢ ᱠᱚᱣᱟ ᱟᱢ ᱫᱚ᱾ ᱧᱮᱞ ᱢᱮ ᱛᱚᱵᱮ᱾ ᱵᱮᱡᱟᱭ ᱵᱟᱹᱱᱩᱜ ᱠᱚᱣᱟ᱾ ᱩᱱᱠᱩ ᱛᱤᱱᱟᱹᱜ, ᱩᱱᱠᱩ ᱠᱚ ᱡᱚᱲᱟᱣ ᱟᱠᱟᱱ ᱫᱚ ᱵᱟᱢ ᱧᱮᱞ ᱠᱚᱣᱟ, ᱛᱤᱱᱟᱹᱜ ᱰᱷᱮᱨ ᱢᱮᱱᱟᱜ ᱠᱚᱣᱟ? ᱥᱟᱛ ᱡᱚᱱ᱾ ᱩᱱᱤ ᱫᱚ ᱚᱠᱟᱨᱮ ᱪᱟᱞᱟᱣᱮᱱ ᱛᱮ ᱥᱤᱸᱫᱩᱨ ᱟᱠᱟᱱᱟ? ᱩᱱᱤ ᱞᱟᱹᱭ ᱜᱮᱭᱟᱢ ᱥᱩᱧᱪᱤᱛᱟ? ᱚᱠᱚᱭ? ᱩᱱᱤ ᱫᱚ ᱚᱠᱟ ᱠᱚᱨᱮ ᱪᱚ᱾ ᱩᱱᱤ? ᱞᱟᱦᱟ ᱛᱮᱱᱟᱜ ᱤᱭᱟᱹ ᱫᱚ ᱵᱟᱝ ᱠᱟᱱ ᱛᱟᱭᱟ, ᱦᱟᱯᱮ, 10 ᱡᱚᱱ᱾ ᱛᱚ ᱵᱷᱤᱰᱤᱭᱳ ᱞᱟᱭᱤᱵᱷ, ᱦᱮᱸ, ᱞᱟᱭᱤᱵᱷ ᱫᱚ ᱛᱷᱚᱲᱟ ᱞᱟᱭᱤᱠ ᱮᱢᱟᱜ ᱛᱟᱵᱚᱱ ᱯᱮᱭᱟ, ᱚᱱᱠᱟ ᱠᱚᱲᱟ ᱠᱚ, ᱵᱩᱡᱷᱟᱹᱣ? ᱞᱟᱭᱤᱠ ᱦᱚᱸ ᱞᱟᱭᱤᱠ ᱛᱟᱵᱚᱱ ᱯᱮ᱾ ᱟᱪᱪᱷᱟ, ᱵᱟᱯᱮ ᱜᱟᱞᱢᱟᱨᱟᱣᱟ, ᱵᱟᱯᱮ ᱜᱟᱞᱢᱟᱨᱟᱣᱟ᱾ ᱚᱱᱟ ᱫᱚ ᱵᱟᱝ ᱠᱟᱱᱟ ᱢᱟᱨᱟᱝ ᱡᱤᱱᱤᱥ ᱫᱚ, ᱡᱮ ᱡᱚᱛᱚ ᱦᱚᱲ ᱫᱚ ᱚᱠᱚᱭ ᱫᱚ ᱠᱚᱢᱮᱱᱴ ᱦᱚᱸ ᱵᱟᱵᱚᱱ ᱫᱟᱲᱮᱭᱟᱜᱼᱟ, ᱚᱱᱟ ᱦᱚᱸ ᱠᱟᱱ ᱜᱮᱭᱟ᱾ ᱚᱠᱚᱭ ᱫᱚ ᱧᱮᱞ ᱥᱩᱢᱩᱝ ᱦᱩᱭᱩᱜ ᱜᱮᱭᱟ᱾ ᱦᱮᱸ᱾ ᱦᱮᱸ, ᱥᱚᱨᱠᱟᱨ ᱥᱚᱨᱮᱱ, ᱦᱟᱭ, ᱦᱟᱭ, ᱦᱟᱭ᱾ ᱥᱩᱨᱮᱱ, ᱦᱟᱭ, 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 ᱡᱚᱛᱚ ᱜᱮ ᱦᱟᱭ ᱭᱟ᱾ ᱡᱚᱛᱚ ᱜᱮ ᱟᱪᱪᱷᱟ, ᱦᱟᱭ, ᱦᱟᱭ ᱛᱟᱵᱚᱱ ᱯᱮ, ᱤᱧ ᱦᱚᱸᱧ ᱦᱟᱭ, ᱦᱟᱭ ᱠᱟᱱ ᱛᱟᱵᱚᱱᱟ᱾ ᱞᱟᱭᱤᱵᱷ ᱨᱮ ᱟᱹᱞᱤᱧ ᱟᱹᱰᱤ ᱠᱚᱢ ᱞᱤᱧ ᱦᱮᱡ ᱵᱟᱲᱟᱜᱼᱟ, ᱵᱩᱡᱷᱟᱹᱣ᱾ ᱛᱚ ᱢᱟᱡᱷᱮ ᱥᱟᱡᱷᱮ ᱦᱤᱡᱩᱜ ᱦᱩᱭᱩᱜᱼᱟ ᱱᱤᱛᱚᱜ ᱫᱚ, ᱡᱮᱦᱮᱛᱩ ᱜᱟᱞᱢᱟᱨᱟᱣ ᱵᱟᱲᱟ ᱤᱫᱤ ᱦᱩᱭᱩᱜᱼᱟ, ᱛᱟᱦᱚᱞᱮ ᱵᱷᱟᱜᱮ ᱦᱩᱭᱩᱜᱼᱟ ᱟᱨᱦᱚᱸ᱾ ᱵᱩᱡᱷᱟᱹᱣ? ᱛᱚ ᱠᱷᱟᱹᱞᱤ ᱵᱷᱤᱰᱤᱭᱳ ᱠᱚ ᱟᱲᱟᱜ ᱢᱟᱞᱤᱧ ᱟᱲᱟᱜ ᱵᱟᱲᱟᱭᱮᱫ ᱠᱟᱱ ᱜᱮ ᱠᱟᱡᱟᱠ ᱜᱮ᱾ ᱛᱚ ᱞᱟᱭᱤᱵᱷ ᱨᱮᱦᱚᱸ ᱵᱚᱞᱮ ᱞᱤᱧ ᱢᱮᱱᱫᱟ, ᱵᱟᱝ, ᱢᱟᱡᱷᱮ ᱥᱟᱡᱷᱮ ᱦᱤᱡᱩᱜ ᱛᱮᱜᱮ ᱦᱩᱭᱩᱜᱼᱟ᱾ ᱛᱚ ᱟᱹᱞᱤᱧ ᱜᱚᱴᱟᱣ ᱠᱟᱜᱼᱟ ᱢᱚᱴᱟᱢᱩᱴᱤ, ᱪᱮᱫ ᱠᱟᱱᱟ, ᱢᱤᱴᱷᱩᱱ ᱨᱟᱭ, ᱦᱮᱸ᱾ ᱡᱚᱢ ᱠᱮᱫ, ᱥᱩᱢᱚᱱ ᱥᱚᱨᱮᱱ, ᱦᱟᱭ, ᱦᱟᱭ, ᱥᱩᱢᱚᱱ ᱥᱚᱨᱮᱱ, ᱦᱟᱭ᱾ ᱢᱤᱴᱷᱩᱱ ᱨᱟᱭ ᱮ ᱠᱚᱢᱮᱱᱴ ᱠᱟᱜᱼᱟ ᱪᱮ, "ᱡᱚᱢ ᱠᱮᱫ ᱢᱮ ᱫᱟᱫᱟ ᱥᱮ ᱵᱟᱵᱟ ᱦᱤᱞᱤ?" ᱵᱟᱵᱟ ᱦᱤᱞᱤ᱾ ᱟᱪᱪᱷᱟ, ᱡᱟᱠ ᱜᱮ, ᱟᱢ ᱫᱚ ᱴᱷᱤᱠ ᱜᱮᱢ ᱠᱚᱢᱮᱱᱴ ᱠᱟᱜᱼᱟ, ᱢᱤᱴᱷᱩᱱ ᱨᱟᱭ᱾ ᱛᱚ ᱴᱷᱤᱠ᱾ ᱴᱷᱤᱠ ᱜᱮᱭᱟ, ᱵᱟᱝᱞᱟᱛᱮ ᱠᱚᱢᱮᱱᱴ ᱟᱹᱧ ᱢᱮ, ᱡᱚᱛᱚ ᱜᱤᱧ ᱞᱟᱹᱭ ᱫᱟᱲᱮᱭᱟᱜᱼᱟ᱾ ᱛᱚ ᱫᱟᱫᱟ ᱵᱟᱲᱤ ᱠᱳᱛᱷᱟᱭ? ᱟᱹᱞᱤᱧ ᱫᱚ ᱢᱟᱞᱫᱟ ᱰᱤᱥᱴᱨᱤᱠ ᱠᱟᱱᱟ, ᱰᱤᱥᱴᱨᱤᱠ ᱫᱚ ᱦᱚᱵᱤᱯᱩᱨ ᱵᱞᱚᱠ, ᱛᱚᱯᱥᱟᱦᱟᱨ ᱟᱛᱳ᱾ ᱵᱩᱡᱷᱟᱹᱣ? ᱡᱟᱦᱟᱸᱭ ᱡᱩᱫᱤ ᱯᱮ ᱟᱸᱡᱚᱢ ᱠᱟᱜ ᱠᱷᱟᱡ ᱥᱚᱡᱽᱱᱟ ᱯᱟᱛᱟ, ᱥᱚᱡᱽᱱᱟ ᱯᱟᱛᱟ ᱥᱩᱨ ᱨᱮ ᱠᱟᱱᱟ᱾ ᱥᱚᱡᱽᱱᱟ ᱯᱟᱛᱟ ᱟᱞᱮ ᱴᱷᱮᱡ ᱠᱷᱚᱡ ᱫᱚ ᱱᱚᱸᱰᱮ ᱠᱷᱚᱡ ᱢᱚᱴᱟᱢᱩᱴᱤ 4 ᱠᱤᱞᱳᱢᱤᱴᱟᱨ ᱜᱟᱱ ᱥᱟᱺᱜᱤᱧᱟ᱾ ᱛᱚ ᱡᱟᱦᱟᱸᱭ ᱡᱩᱫᱤ ᱯᱮ ᱦᱮᱡ ᱵᱟᱲᱟ ᱟᱠᱟᱱ ᱠᱷᱟᱡ ᱫᱚ ᱛᱟᱦᱚᱞᱮ ᱚᱱᱟ ᱫᱚ ᱟᱞᱮ ᱛᱟᱵ ᱠᱟᱛᱮ᱾ ᱟᱞᱮ ᱛᱟᱵ ᱠᱟᱛᱮ ᱫᱚ ᱪᱮᱫ, ᱦᱟᱱᱛᱮ ᱫᱤᱱᱟᱡᱽᱯᱩᱨ ᱠᱷᱚᱡ ᱡᱩᱫᱤᱢ ᱦᱤᱡᱩᱜ ᱠᱷᱟᱡ, ᱥᱟᱵ ᱠᱟᱜ ᱢᱮ ᱫᱚᱠᱠᱷᱤᱱ ᱫᱤᱱᱟᱡᱽᱯᱩᱨ ᱠᱷᱚᱡ ᱡᱩᱫᱤᱢ ᱦᱤᱡᱩᱜ ᱠᱷᱟᱡ, ᱛᱟᱦᱚᱞᱮ ᱟᱞᱮᱭᱟᱜ ᱤᱭᱟᱹ ᱛᱮᱜᱮ ᱛᱟᱵᱚᱱᱟ᱾ ᱦᱮᱢᱚᱱᱛᱚ ᱴᱩᱰᱩ, ᱤᱧ ᱢᱟ ᱫᱟᱫᱟ ᱵᱮᱝᱜᱟᱞᱩᱨᱩ ᱥᱟᱵᱮᱞᱤ ᱠᱷᱚᱡ᱾ ᱵᱮᱝᱜᱟᱞᱩᱨᱩ, ᱛᱟᱦᱚᱞᱮ ᱟᱢ ᱫᱚ ᱠᱟᱹᱢᱤᱢ ᱥᱮᱱ ᱠᱟᱱᱟ, ᱦᱮᱢᱚᱱᱛᱚ ᱴᱩᱰᱩ ᱵᱚᱭᱦᱟ? ᱵᱮᱝᱜᱟᱞᱩᱨᱩ ᱫᱚ ᱮᱱᱛᱮᱫ ᱠᱟᱹᱢᱤ ᱚᱸᱰᱮ ᱠᱚ ᱥᱮᱱ ᱵᱟᱲᱟᱜᱼᱟ, ᱛᱚ ᱚᱱᱟᱛᱮᱧ ᱢᱮᱱᱫᱟ ᱤᱧ ᱫᱚ᱾ ᱵᱟᱝᱞᱟᱫᱮᱥ ᱵᱚᱰᱟᱨ কত দূর? ওই বাংলাদেশ বর্ডার আমাদের 5 কিলোমিটার, 5 ᱠᱤᱞᱳᱢᱤᱴᱟᱨ ᱜᱟᱱ ᱢᱮᱱᱟᱜᱼᱟ, 5 ᱠᱤᱞᱳᱢᱤᱴᱟᱨ᱾ ᱦᱮᱢᱚᱱᱛᱚ, ᱟᱪᱪᱷᱟ, ᱴᱷᱤᱠ ᱜᱮᱭᱟ ᱵᱚᱭᱦᱟ, ᱴᱷᱤᱠ ᱜᱮᱭᱟ᱾ ᱟᱪᱪᱷᱟ, ᱠᱟᱹᱢᱤ ᱥᱮᱫ ᱨᱮᱜᱮ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱭᱢᱟ ᱟᱭᱢᱟ ᱥᱟᱨᱦᱟᱣ ᱫᱟᱫᱟ, ᱡᱮ ᱠᱚᱢᱮᱱᱴ ᱫᱟᱯᱮ, ᱛᱚ ᱟᱯᱮ ᱥᱚᱸᱜᱮ ᱜᱟᱞᱢᱟᱨᱟᱣ᱾ ᱢᱟᱞᱫᱟ ᱡᱟᱭᱜᱟ ᱱᱟᱢ, ᱪᱮᱫ ᱱᱟᱢ ᱥᱮ, ᱱᱟᱢ ᱥᱮ? মিঠুন রায়, তুমি যদি বাংলা দিয়ে কমেন্ট করো, তাহলে আমারও পড়ার সুবিধা হবে, কিন্তু এটা আমি বুঝতে পারছি না। এটা মালদা মনে হয় লিখেছো, এটা হলো জাগাত নামসে, জাগাত নামসে। তো বুঝতে পারলাম না তোমার কমেন্টটা। দয়া করে তুমি একটু আমাকে বোঝার মতো একটু কমেন্ট করে বলে দাও, তাহলে আমি কিছু রিপ্লাই দিতে পারবো। ᱛᱚ ᱥᱚᱨᱠᱟᱨ ᱥᱚᱨᱮᱱ ᱤᱧ ᱢᱮᱱ ᱞᱮᱫᱟ ᱡᱮ ᱟᱢ ᱫᱚ ᱚᱠᱟᱨᱮᱱ ᱠᱟᱱᱟᱢ? ᱵᱩᱡᱷᱟᱹᱣ? ᱛᱚ ᱞᱟᱭᱤᱵᱷ ᱫᱚ ᱛᱷᱚᱲᱟ ᱜᱟᱱ ᱞᱟᱭᱤᱠ ᱮᱢᱟ ᱛᱟᱵᱚᱱ ᱯᱮ ᱡᱚᱛᱚ ᱦᱚᱲ ᱜᱮᱭᱟ ᱵᱚᱭᱦᱟ ᱠᱚ, ᱛᱤᱱᱟᱹᱜ ᱜᱟᱱ ᱢᱮᱱᱟᱜ ᱯᱮᱭᱟ ᱡᱚᱯᱲᱟᱣ ᱨᱮ, ᱛᱚ ᱞᱟᱭᱤᱠ ᱫᱚ ᱮᱢᱟᱜ ᱯᱮ ᱫᱟᱭᱟ ᱠᱟᱛᱮ᱾ ᱟᱪᱪᱷᱟ, ᱡᱟᱦᱟᱱᱟᱜ ᱫᱚᱯᱮ ᱪᱮᱠᱟ ᱥᱮ ᱵᱟᱝ, ᱟᱪᱪᱷᱟ, ᱞᱟᱭᱤᱠ ᱛᱮ ᱞᱟᱭᱤᱠ ᱠᱟᱜ ᱯᱮ᱾ ᱟᱪᱪᱷᱟ, ᱞᱟᱭᱤᱠ ᱛᱮᱫᱚ ᱡᱟᱦᱟᱱᱟᱜ ᱴᱟᱠᱟ ᱯᱩᱭᱥᱟᱹ ᱫᱚ ᱵᱟᱝ ᱞᱟᱜᱟᱜᱼᱟ᱾ ᱦᱮᱸ, ᱟᱨ ᱵᱟᱯᱞᱟ ᱵᱷᱤᱰᱤᱭᱳ ᱠᱚ ᱚᱠᱚᱭ ᱠᱚ ᱯᱮ ᱠᱩᱥᱤᱭᱟᱜᱼᱟ, ᱫᱚᱝ ᱞᱟᱜᱽᱬᱮ ᱵᱷᱤᱰᱤᱭᱳ, ᱡᱚᱛᱚ ᱵᱷᱤᱰᱤᱭᱳ ᱤᱧ ᱟᱲᱟᱜ ᱛᱟᱵᱚᱱᱟ ᱵᱟᱹᱭ ᱵᱟᱹᱭ ᱛᱮ᱾ ᱵᱷᱤᱰᱤᱭᱳ ᱫᱚᱧ ᱫᱚᱦᱚ ᱟᱠᱟᱫ ᱛᱟᱵᱚᱱᱟ, ᱛᱚ ᱟᱞᱚᱯᱮ ᱪᱤᱱᱛᱟᱹᱭᱟ᱾ ᱴᱨᱮᱰᱤᱥᱚᱱᱟᱞ ᱫᱚᱝ, ᱪᱮᱫ ᱞᱮᱠᱟᱱᱟᱜ ᱫᱚᱝ, ᱚᱨᱠᱮᱥᱴᱟᱨ ᱵᱷᱤᱰᱤᱭᱳ, ᱡᱚᱛᱚ ᱞᱮᱠᱟᱱᱟᱜ ᱜᱮ ᱢᱮᱱᱟᱜᱼᱟ᱾ ᱥᱳᱢᱱᱟᱛᱷ ᱵᱚᱭᱦᱟ, ᱦᱟᱭ, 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 ᱦᱟᱭ᱾ ᱛᱚ ᱤᱱᱟᱹᱜᱮ ᱵᱚᱞᱮᱧ ᱢᱮᱱᱫᱟ ᱡᱮ ᱚᱠᱚᱭ ᱚᱠᱟ ᱠᱷᱚᱡ ᱯᱮ ᱠᱚᱢᱮᱱᱴ ᱮᱫ ᱛᱟᱵᱚᱱᱟ, ᱛᱚ ᱞᱟᱹᱭ ᱛᱟᱵᱚᱱ ᱯᱮ᱾ ᱛᱚ ᱢᱟᱡᱟ ᱧᱚᱜ ᱵᱩᱡᱷᱟᱹᱜᱼᱟ ᱞᱟᱹᱭ ᱞᱮᱠᱷᱟᱡ, ᱤᱧ ᱵᱟᱰᱟᱭ ᱧᱟᱢ ᱫᱟᱲᱮᱭᱟᱜ ᱟᱹᱧ ᱵᱟᱝ ᱛᱤᱱᱟᱹᱜ ᱥᱟᱺᱜᱤᱧ ᱠᱷᱚᱡ ᱯᱮ ᱠᱚᱢᱮᱱᱴ ᱵᱟᱲᱟᱭᱮᱫ ᱛᱟᱵᱚᱱᱟ᱾ ᱟᱯᱮ ᱥᱚᱸᱜᱮ ᱢᱟᱱᱮ ᱜᱟᱞᱢᱟᱨᱟᱣ ᱠᱟᱠᱷᱟᱱ ᱛᱮ ᱟᱹᱞᱤᱧ ᱫᱟᱠᱟ ᱵᱟᱹᱞᱤᱧ ᱡᱚᱢ ᱠᱟᱜ ᱱᱤᱛ ᱦᱚᱸ, ᱵᱟᱲᱟᱭ᱾ ᱱᱩᱭ ᱨᱮᱸᱜᱮᱡ ᱛᱮ ᱨᱤᱢᱤ ᱡᱷᱤᱢᱤ ᱪᱟᱵᱟᱭᱮᱱᱟ᱾ ᱦᱳᱭ, ᱫᱩᱫᱩᱲᱩᱢ ᱫᱤ ᱠᱟᱱᱟ, ᱤᱧ ᱢᱮᱛᱟᱭ ᱠᱟᱱᱟ, "ᱦᱟᱯᱳᱭ ᱢᱤᱫ ᱜᱷᱟᱹᱲᱤᱡ ᱞᱟᱝ ᱜᱟᱞᱢᱟᱨᱟᱣ ᱠᱟᱜ ᱜᱮ᱾" ᱛᱚ ᱡᱮᱱᱚ ᱥᱚᱨᱮᱱ ᱠᱚᱲᱟ ᱥᱴᱩᱰᱤᱭᱳ ᱡᱤ ᱠᱮ, কি করছো? তো বসে আছি ᱥᱚᱨᱮᱱ ᱠᱚᱲᱟ᱾ ᱛᱚ ᱫᱩᱲᱩᱵ ᱠᱟᱱᱟᱞᱤᱧ ᱵᱚᱭᱦᱟ᱾ ᱛᱚ ᱱᱤᱛᱚᱜ ᱫᱚ ᱟᱯᱟᱛᱚᱛᱚ ᱱᱚᱜᱼᱚᱭ ᱞᱟᱭᱤᱵᱷ ᱨᱮᱞᱤᱧ ᱦᱮᱡ ᱟᱠᱟᱱ ᱛᱮ᱾ ᱟᱨ ᱥᱩᱠᱮᱱ ᱢᱩᱨᱢᱩ, ᱦᱮᱸ᱾ ᱫᱟᱫᱟ, ᱱᱤᱭᱩ ᱫᱚᱝ ᱥᱮᱨᱮᱧ ᱛᱤᱥᱚᱜ ᱮᱢ ᱮᱢᱟ? ᱴᱷᱤᱠ ᱜᱮᱭᱟ, ᱤᱧ ᱜᱟᱯᱟ ᱢᱮᱭᱟᱝ ᱵᱷᱤᱛᱤᱨ ᱨᱮᱜᱤᱧ ᱮᱢᱟ, ᱡᱮᱦᱮᱛᱩ ᱦᱩᱲᱩ ᱫᱚ ᱥᱟᱵ ᱠᱟᱜ ᱢᱮ ᱨᱚᱦᱚᱭ ᱵᱷᱟᱜᱟᱣ ᱞᱮᱠᱟᱭᱮᱱᱟ, ᱥᱟᱵ ᱠᱟᱜ ᱢᱮ ᱫᱟᱜ ᱜᱮ ᱵᱟᱹᱱᱩᱜᱼᱟ ᱠᱷᱮᱛ ᱨᱮ, ᱵᱷᱟᱜᱟᱣ ᱵᱟᱠᱷᱟᱡ ᱮᱢ ᱪᱤᱠᱟᱹᱜᱼᱟ? ᱛᱚ ᱴᱷᱤᱠᱟᱹᱱ ᱜᱮᱭᱟ, ᱱᱤᱛᱚᱜ ᱢᱟᱧ ᱥᱚᱢᱚᱭᱚᱜᱼᱟ ᱟᱨᱤᱧ ᱟᱲᱟᱜᱟ᱾ ᱵᱩᱡᱷᱟᱹᱣ? ᱫᱚᱝ ᱥᱮᱨᱮᱧ ᱡᱚᱛᱚ ᱞᱮᱠᱟᱱᱟᱜ ᱢᱮᱱᱟᱜᱼᱟ, ᱮᱠᱫᱚᱢ ᱨᱮᱰᱤ ᱜᱮᱭᱟ᱾ ᱦᱤᱞᱤ ᱫᱚᱭ ᱟᱹᱰᱤ ᱪᱚᱨᱚᱠ ᱧᱮᱞᱚᱜ ᱠᱟᱱᱟᱭ᱾ ᱴᱷᱤᱠ ᱜᱮᱭᱟ, ᱯᱷᱟᱹᱜᱩᱱ ᱢᱩᱨᱢᱩ, ᱡᱚᱦᱟᱨ ᱜᱮ, ᱟᱭᱢᱟ ᱟᱭᱢᱟ ᱥᱟᱨᱦᱟᱣ᱾ ᱡᱚᱭ ᱦᱮᱢᱚᱱᱛᱚ ᱴᱩᱰᱩ᱾ ᱢᱩᱠ ᱪᱮᱫ ᱠᱟᱱᱟ? ᱢᱩᱠ ᱵᱟᱨᱟᱜᱤ ᱢᱮᱱᱟᱜ ᱵᱮᱱᱟ ᱫᱟᱫᱟ? ᱴᱷᱤᱠ ᱜᱮᱭᱟ ᱦᱮᱢᱚᱱᱛᱚ ᱴᱩᱰᱩ, ᱴᱷᱤᱠ ᱜᱮᱭᱟ, ᱢᱚᱡᱽ ᱵᱟᱲᱟ ᱜᱮ ᱟᱹᱞᱤᱧ ᱫᱚ ᱢᱮᱱᱟᱜ ᱞᱤᱧᱟᱹ᱾ ᱟᱢ ᱜᱮ ᱚᱠᱟ ᱞᱮᱠᱟ ᱢᱮᱱᱟᱜ ᱢᱮᱭᱟ? ᱥᱩᱠᱮᱱ ᱴᱩᱰᱩ, ᱳᱠᱮ ᱫᱟᱫᱟ, ᱦᱮᱸ, ᱴᱷᱤᱠᱟᱹᱱ ᱜᱮᱭᱟ ᱵᱚᱭᱦᱟ᱾ ᱥᱩᱠᱮᱱ ᱢᱩᱨᱢᱩ, ᱡᱚᱱᱟ ᱨᱟᱡᱽ ᱥᱚᱨᱮᱱ, ᱦᱟᱭ, ᱦᱟᱭ, ᱦᱟᱭ ᱵᱚᱭᱦᱟ, ᱦᱟᱭ᱾ ᱥᱤᱭᱟᱱ ᱢᱟᱨᱰᱤ, ᱦᱟᱭ᱾ ᱡᱚᱛᱚ ᱦᱚᱲ ᱜᱮ ᱦᱟᱭ, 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 ᱦᱮᱞᱳ᱾ ᱛᱚ ᱡᱟᱦᱟᱱᱟᱜ ᱜᱮ, ᱛᱚ ᱵᱷᱤᱰᱤᱭᱳ ᱞᱟᱭᱤᱠ ᱛᱟᱵᱚᱱ ᱯᱮ ᱵᱚᱭᱦᱟ, ᱛᱷᱚᱲᱟ ᱜᱟᱱ ᱫᱚᱭᱟ ᱜᱟᱛᱮ ᱠᱚ, ᱫᱟᱭᱟ ᱫᱩᱞᱟᱹᱲ ᱮᱢᱟᱜ ᱯᱮ᱾ ᱪᱤᱠᱟᱹᱭᱮᱱᱟ? ᱚᱱᱟᱜᱤᱧ ᱞᱟᱸᱫᱟ ᱠᱮᱫᱟ, ᱜᱟᱱᱮ ᱞᱟᱹᱭᱫᱟ ᱛᱚ᱾ ᱵᱟᱢ ᱵᱩᱡᱷᱟᱹᱣ ᱠᱟᱜ ᱟᱢ ᱫᱚ ᱪᱮᱫ? ᱛᱚ ᱨᱟᱡᱩ, ᱪᱮᱫ ᱠᱟᱱᱟ? ᱨᱟᱡᱩ ᱟᱥᱟ ᱮᱢ᱾ ᱦᱟᱭ, ᱦᱟᱭ, ᱨᱟᱡᱩ ᱵᱚᱭᱦᱟ᱾ ᱟᱨ ᱡᱚᱛᱚ ᱦᱚᱲ ᱜᱮ ᱦᱟᱭ, ᱦᱟᱭ᱾ ᱱᱚᱣᱟ ᱫᱚ ᱢᱮᱱ ᱨᱮᱭᱟᱜ ᱠᱟᱛᱷᱟ ᱠᱟᱱᱟ, ᱡᱮᱦᱮᱛᱩ ᱡᱚᱛᱚ ᱦᱚᱲ ᱜᱮ, ᱚᱠᱚᱭ ᱢᱮᱱᱟ ᱪᱮᱱᱮᱞ ᱥᱟᱵᱥᱠᱨᱟᱭᱤᱵ ᱠᱟᱹᱛᱤᱧ ᱢᱮ, ᱚᱠᱚᱭ ᱫᱚ ᱢᱮᱱᱟ ᱵᱷᱤᱰᱤᱭᱳ ᱞᱟᱭᱤᱠ ᱠᱟᱹᱛᱤᱧ ᱢᱮ, ᱛᱚ ᱡᱚᱛᱚ ᱜᱮ ᱮᱢ ᱫᱚ ᱡᱟᱹᱨᱩᱲ ᱜᱮᱭᱟ, ᱵᱟᱝ ᱫᱚ ᱵᱚᱞᱮ ᱵᱟᱝ᱾ ᱡᱮᱦᱮᱛᱩ ᱟᱯᱮ ᱤᱧᱟᱹᱜ ᱪᱮᱱᱮᱞ ᱯᱮ ᱥᱟᱵᱥᱠᱨᱟᱭᱤᱵ ᱠᱟᱜ ᱛᱮᱜᱮ ᱵᱟᱝ ᱱᱳᱴᱤᱯᱷᱤᱠᱮᱥᱚᱱ ᱫᱚ ᱪᱟᱞᱟᱣ ᱟᱠᱟᱱ ᱛᱟᱯᱮᱭᱟ᱾ 11 ᱢᱤᱱᱤᱴ, ᱟᱫᱷᱟ ᱜᱷᱚᱱᱴᱟ ᱜᱟᱱ ᱞᱤᱧ ᱛᱟᱦᱮᱱᱟ, ᱛᱚ ᱟᱨ ᱞᱤᱧ ᱛᱟᱦᱮᱱᱟ᱾ ᱫᱟᱫᱟ, ᱦᱤᱞᱤ ᱫᱚ ᱚᱠᱟᱨᱮᱱ ᱠᱟᱱᱟᱭ? ᱛᱚ ᱦᱮᱢᱚᱱᱛᱚ ᱴᱩᱰᱩ, ᱦᱤᱞᱤ ᱫᱚ ᱦᱩᱭᱩᱜ ᱠᱟᱱᱟ ᱰᱩᱵᱟᱹ ᱟᱴ ᱨᱮᱱ ᱠᱟᱱᱟᱭ᱾ ᱛᱚ ᱟᱢ ᱚᱠᱟ ᱨᱮᱱ ᱠᱟᱱᱟ? ᱛᱚ ᱟᱢ ᱡᱩᱫᱤᱢ ᱟᱵᱚ ᱱᱤᱭᱟᱹ ᱮᱞᱟᱠᱟ ᱨᱮᱱ ᱠᱟᱱ ᱠᱷᱟᱡ, ᱛᱟᱦᱚᱞᱮ ᱤᱧ ᱠᱟᱫᱟᱢ ᱜᱷᱩᱴᱩ ᱢᱤᱫᱴᱮᱱ ᱟᱹᱛᱩ ᱧᱩᱛᱩᱢᱮᱢ ᱟᱸᱡᱚᱢ ᱠᱟᱜ ᱠᱷᱟᱡ, ᱛᱟᱦᱚᱞᱮᱢ ᱧᱮᱞ ᱠᱟᱫᱟ᱾ ᱛᱚ ᱡᱳᱥᱮᱯ ᱵᱟᱥᱠᱮ, ᱦᱟᱭ, ᱦᱟᱭ, ᱦᱟᱭ᱾ ᱦᱟᱭ ᱵᱚᱭᱦᱟ, ᱪᱮᱫ ᱠᱟᱱᱟ? ᱥᱤᱞᱵᱟᱢ ᱥᱤᱞᱵᱟ᱾ ᱯᱞᱤᱡ ᱠᱤᱥ, ᱪᱮᱫ ᱠᱟᱱᱟ? ᱟᱪᱪᱷᱟ᱾ ᱪᱮᱫ ᱠᱟᱱᱟ? ᱦᱚᱯᱚᱱ ᱠᱚᱲᱟ ᱥᱚᱨᱮᱱ, 459᱾ ᱦᱮᱞᱳ ᱵᱷᱟᱭ, ᱦᱮᱞᱳ, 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 ᱦᱮᱞᱳ ᱵᱚᱭᱦᱟ, ᱦᱮᱞᱳ ᱵᱷᱟᱭ᱾ ᱚᱱᱠᱟ ᱫᱚ ᱵᱟᱭ ᱜᱟᱱᱚᱜᱼᱟ ᱵᱚᱭᱦᱟ᱾ ᱟᱢ ᱥᱤᱞᱵᱟᱢ ᱥᱤᱞᱵᱟ ᱢᱮᱱᱮᱫ ᱠᱟᱱ ᱡᱮ ᱞᱤᱯᱥ ᱠᱤᱥ ᱢᱮᱱ ᱮᱫᱟ ᱫᱚ, ᱛᱚ ᱚᱱᱠᱟ ᱫᱚ ᱵᱟᱭ ᱜᱟᱱᱚᱜᱼᱟ᱾ ᱛᱚ ᱥᱮᱱ ᱢᱟᱨᱰᱤ ᱫᱟᱫᱟ, ᱫᱟᱠᱟ ᱫᱚ ᱛᱤ ᱨᱮᱵᱮᱱ ᱡᱚᱢᱟ? ᱛᱚ ᱫᱟᱠᱟ ᱫᱚ ᱢᱚᱴᱟᱢᱩᱴᱤ ᱟᱨ ᱟᱫᱷᱟ ᱜᱷᱚᱱᱴᱟ ᱯᱚᱨ ᱞᱤᱧ ᱡᱚᱢᱟ ᱟᱹᱞᱤᱧ ᱫᱚ᱾ ᱫᱟᱠᱟ ᱫᱚ ᱡᱚᱛᱚ ᱤᱥᱤᱱ ᱨᱮᱰᱤ ᱟᱠᱟᱱᱟ᱾ ᱛᱚ ᱫᱟᱠᱟ ᱫᱚ ᱡᱚᱛᱚ ᱦᱚᱲ ᱠᱚ ᱡᱚᱢ ᱪᱟᱵᱟ ᱠᱮᱫᱟ, ᱟᱹᱞᱤᱧ ᱜᱮ ᱛᱟᱭᱱᱚᱢ ᱠᱟᱱᱟᱞᱤᱧ᱾ ᱟᱫᱚ ᱫᱟᱠᱟ ᱱᱚᱸᱰᱮ ᱜᱮᱞᱤᱧ ᱟᱹᱜᱩᱭᱟ, ᱟᱴᱮᱫ ᱨᱮᱜᱮ ᱡᱚᱢ ᱵᱟᱲᱟ ᱠᱟᱛᱮᱫ ᱞᱤᱧ ᱡᱤᱨᱟᱹᱣ ᱠᱚᱜᱼᱟ᱾ ᱛᱚ ᱟᱹᱵᱷᱤ, ᱦᱟᱭ ᱦᱟᱭ ᱟᱹᱵᱷᱤ, ᱥᱩᱠᱮᱱ ᱢᱩᱨᱢᱩ ᱫᱟᱫᱟ, ᱛᱤᱦᱤᱧ ᱫᱚ ᱪᱮᱫ ᱵᱮᱱ ᱩᱛᱩ ᱠᱮᱫᱟ? ᱛᱚ ᱚᱲᱟᱜ ᱨᱮᱱ ᱦᱚᱲ ᱠᱚ ᱩᱛᱩ ᱠᱮᱫ ᱛᱟᱞᱮᱭᱟ ᱡᱮ ᱟᱹᱞᱩ ᱟᱨ ᱪᱮᱫ ᱮᱢ ᱞᱟᱹᱭ ᱠᱮᱫᱟ? ᱯᱚᱯᱤᱛᱟ, ᱟᱨ ᱜᱟᱹᱫᱷᱟᱹᱨᱤ᱾ ᱤᱱᱟᱹᱜᱮ᱾ ᱟᱹᱞᱩ, ᱯᱟᱯᱤᱛᱟ, ᱜᱟᱹᱫᱷᱟᱹᱨᱤ ᱠᱟᱛᱷᱟ ᱠᱚ ᱩᱛᱩ ᱟᱠᱟᱫ ᱛᱟᱞᱮᱭᱟ᱾ ᱩᱛᱩ ᱫᱟᱠᱟ ᱫᱚ, ᱩᱛᱩ ᱫᱚ ᱟᱹᱣᱨᱤ ᱞᱤᱧ ᱧᱮᱞᱟ ᱱᱤᱛ ᱦᱚᱸ᱾ ᱵᱩᱡᱷᱟᱹᱣ? ᱛᱚ ᱠᱷᱟᱹᱞᱤ ᱦᱟᱸᱜ ᱛᱚ ᱟᱹᱞᱩ ᱡᱚᱠᱷᱚᱱ ᱦᱟᱸᱜ ᱧᱮᱞ ᱦᱩᱭᱩᱜᱼᱟ ᱡᱮ ᱪᱮᱫ ᱠᱚ ᱩᱛᱩ ᱟᱠᱟᱫᱼᱟ, ᱤᱱᱟᱹᱜᱮ ᱡᱚᱢ ᱦᱩᱭᱩᱜᱼᱟ ᱛᱮᱦᱮᱧ ᱫᱚ᱾ ᱛᱚ ᱟᱨ ᱚᱠᱚᱭ ᱪᱮᱫ ᱛᱳᱢᱟᱨ ᱵᱟᱲᱤ ᱠᱳᱛᱷᱟᱭ ᱵᱷᱟᱭ? ᱛᱚ ᱥᱚᱨᱮᱱ ᱠᱚᱲᱟ ᱥᱴᱩᱰᱤᱭᱳ GK ᱢᱮᱱᱫᱟ ᱡᱮ ᱟᱢᱟᱜ ᱚᱲᱟᱜ ᱫᱚ ᱚᱠᱟ? ᱤᱧ ᱢᱟᱞᱫᱟ ᱰᱤᱥᱴᱨᱤᱠᱴ, ᱦᱚᱵᱤᱯᱩᱨ ᱵᱞᱚᱠ, ᱛᱚᱯᱥᱟᱨ ᱟᱹᱛᱩ ᱠᱚ ᱢᱮᱛᱟᱜ ᱠᱟᱱᱟ, ᱚᱸᱰᱮᱱᱟᱜ ᱠᱟᱱᱟ᱾ ᱚᱱᱟ ᱟᱹᱛᱩ ᱨᱮᱱ ᱠᱟᱱᱟᱞᱤᱧ᱾ ᱛᱚ ᱵᱤᱠᱟᱥ ᱴᱩᱰᱩ ᱢᱮᱱᱫᱟ, ᱫᱟᱫᱟ ᱚᱠᱟᱴᱟᱜ ᱠᱟᱫᱟᱢ ᱜᱷᱩᱴᱩ? ᱰᱩᱵᱟᱹ ᱟᱲᱮ ᱵᱚᱞᱛᱮ ᱪᱮᱫ ᱠᱚ ᱢᱮᱛᱟᱜ ᱠᱟᱱᱟ ᱭᱟ? ᱞᱟᱹᱭ ᱢᱮ᱾ ᱥᱟᱲᱦᱟ ᱜᱷᱩᱴᱩ, ᱢᱤᱭᱟ ᱰᱟᱸᱜᱟ᱾ ᱚ, ᱥᱟᱲᱦᱟ ᱜᱷᱩᱴᱩ, ᱢᱤᱭᱟ ᱰᱟᱸᱜᱟ, ᱚᱱᱟ ᱠᱚ ᱟᱸᱡᱚᱢ ᱠᱟᱜ ᱠᱷᱟᱡ, ᱚᱱᱟ ᱱᱟᱠᱷᱟ ᱨᱮ ᱢᱮᱱᱟᱜᱼᱟ, ᱚᱱᱟ ᱯᱚᱨ ᱢᱮᱱᱟᱜᱼᱟ ᱚᱱᱟ ᱫᱚ᱾ ᱪᱤᱞᱮᱠᱟ ᱠᱷᱚᱵᱚᱨ? ᱟᱪᱪᱷᱟ, ᱦᱟᱨᱤᱨᱟᱢ, ᱦᱟᱨᱤᱨᱟᱢ ᱫᱚᱭ ᱢᱮᱱᱫᱟ ᱡᱮ ᱪᱮᱫ ᱞᱮᱠᱟ ᱠᱷᱚᱵᱚᱨ? ᱠᱷᱚᱵᱚᱨ ᱫᱚ ᱟᱹᱰᱤ ᱱᱟᱯᱟᱭ ᱜᱮᱭᱟ ᱵᱚᱭᱦᱟ, ᱡᱮ ᱟᱢᱟᱜ ᱴᱟᱭᱴᱮᱞ ᱦᱚᱸ ᱵᱟᱹᱧ ᱵᱩᱡᱷᱟᱹᱣ ᱫᱟᱲᱮᱭᱟᱫᱟ ᱦᱟᱨᱤᱨᱟᱢ᱾ ᱛᱚ ᱠᱷᱚᱵᱚᱨ ᱫᱚ ᱡᱚᱵᱚᱨ ᱜᱮᱭᱟ᱾ ᱡᱳᱥᱮᱯ ᱵᱟᱥᱠᱮ ᱫᱟᱫᱟ, ᱢᱚᱡᱽ ᱜᱮ ᱢᱟᱱ ᱵᱟᱱᱟ ᱛᱚ? ᱟᱪᱪᱷᱟ, ᱟᱪᱪᱷᱟ, ᱴᱷᱤᱠ ᱜᱮ, ᱴᱷᱤᱠ ᱜᱮ᱾ ᱟᱹᱞᱤᱧ ᱫᱚ ᱢᱚᱡᱽ ᱵᱟᱲᱟ ᱜᱮ ᱢᱮᱱᱟᱜ ᱞᱤᱧᱟᱹ ᱵᱚᱭᱦᱟ ᱡᱳᱥᱮᱯ ᱵᱟᱥᱠᱮ᱾ ᱢᱚᱡᱽ ᱜᱮ᱾ ᱫᱟᱫᱟ, ᱢᱟᱞᱫᱟ ᱰᱤᱥᱴᱨᱤᱠᱴ ᱥᱮᱫ, ᱢᱟᱞᱫᱟ ᱰᱤᱥᱴᱨᱤᱠᱴ ᱥᱮᱫ ᱜᱮ, ᱢᱟᱞᱫᱟ ᱰᱤᱥᱴᱨᱤᱠᱴ ᱯᱟᱲᱟᱜᱼᱟ ᱱᱚᱣᱟ ᱫᱚ᱾ ᱛᱚ ᱦᱚᱵᱤᱯᱩᱨ ᱵᱞᱚᱠ, ᱢᱟᱱᱮ ᱟᱞᱮ ᱱᱤᱭᱟᱹ ᱦᱚᱵᱤᱯᱩᱨ ᱛᱷᱟᱱᱟ ᱡᱮᱴᱟ ᱠᱚ ᱢᱮᱛᱟᱜ ᱠᱟᱱᱟ, ᱟᱞᱮᱭᱟᱜ ᱛᱷᱟᱱᱟ ᱫᱚ ᱯᱟᱲᱟᱜᱼᱟ ᱦᱚᱵᱤᱯᱩᱨ, ᱦᱟᱵᱤᱵᱽᱯᱩᱨ᱾ ᱛᱚ ᱤᱱᱟᱹ ᱤᱭᱟᱹ ᱨᱮᱱ ᱠᱟᱱᱟᱞᱤᱧ᱾ ᱛᱚ ᱦᱚᱵᱤᱯᱩᱨ ᱛᱷᱟᱱᱟ ᱯᱟᱲᱟᱜ ᱛᱟᱞᱮᱭᱟ ᱟᱨ ᱯᱳᱥᱴ ᱚᱯᱷᱤᱥ ᱫᱚ ᱨᱟᱹᱦᱩᱛᱟᱲᱟ᱾ ᱟᱨ ᱟᱞᱮ ᱟᱹᱛᱩ ᱧᱩᱛᱩᱢ ᱫᱚ ᱦᱩᱭᱩᱜ ᱠᱟᱱᱟ ᱛᱚᱯᱥᱟᱨ᱾ ᱚᱱᱮ ᱚᱱᱠᱟ᱾ ᱛᱚ ᱟᱨ ᱪᱮᱫ ᱪᱮᱫ ᱠᱚ ᱢᱮᱱᱟᱜ ᱛᱟᱵᱚᱱᱟ ᱜᱟᱞᱢᱟᱨᱟᱣ, ᱞᱟᱹᱭ ᱛᱟᱵᱚᱱ ᱯᱮ᱾ ᱠᱟᱹᱭᱞᱩ ᱥᱚᱨᱮᱱ, ᱦᱟᱭ, ᱦᱟᱭ, ᱦᱟᱭ᱾ ᱟᱢ ᱦᱚᱸ ᱦᱟᱭ ᱜᱮ᱾ ᱛᱚ ᱱᱚᱝᱠᱟ ᱡᱩᱫᱤ ᱟᱯᱮ ᱡᱩᱫᱤ ᱯᱮ ᱠᱷᱚᱡᱚᱜᱼᱟ ᱡᱮ ᱫᱤᱱᱟᱹᱢ ᱦᱤᱞᱳᱜ ᱜᱟᱞᱢᱟᱨᱟᱣ ᱱᱚᱝᱠᱟ ᱟᱯᱮ ᱟᱹᱞᱤᱧ ᱥᱟᱶᱛᱮ, ᱛᱟᱦᱚᱞᱮ ᱟᱹᱞᱤᱧ ᱚᱱᱠᱟ ᱜᱮ ᱴᱟᱭᱤᱢ ᱞᱤᱧ ᱩᱰᱩᱠᱟ᱾ ᱛᱚ ᱟᱨ ᱢᱤᱫᱴᱮᱱ ᱥᱚᱢᱚᱭ ᱞᱤᱧ ᱩᱰᱩᱠᱟ, ᱥᱟᱵ ᱠᱟᱜ ᱢᱮ ᱥᱚᱢᱚᱭ ᱫᱚ ᱪᱮᱫ ᱞᱮᱠᱟ ᱡᱮ ᱫᱤᱱᱟᱹᱢ ᱨᱮᱭᱟᱜ ᱢᱤᱫᱴᱮᱱ ᱥᱚᱢᱚᱭ ᱞᱤᱧ ᱵᱮᱱᱟᱣᱟ, ᱡᱮ ᱥᱟᱵ ᱠᱟᱜ 8 ᱵᱟᱡᱮ ᱥᱮ 9 ᱵᱟᱡᱮ ᱥᱮ 10 ᱵᱟᱡᱮ, ᱚᱱᱟ ᱥᱚᱢᱚᱭ ᱨᱮᱜᱮ ᱟᱹᱞᱤᱧ ᱞᱟᱭᱤᱵᱷ ᱨᱮᱞᱤᱧ ᱦᱤᱡᱩᱜᱼᱟ, ᱛᱟᱦᱚᱞᱮ ᱫᱚ ᱵᱷᱟᱜᱮ ᱦᱩᱭᱩᱜᱼᱟ᱾ ᱱᱤᱛᱚᱜ ᱢᱟ ᱟᱹᱰᱤ ᱰᱷᱮᱨ ᱵᱟᱡᱟᱣ ᱮᱱᱟ ᱵᱟᱝ, ᱛᱚ ᱚᱠᱚᱭ ᱫᱚᱵᱚᱱ ᱡᱟᱹᱯᱤᱫᱟ᱾ ᱥᱩᱠᱮᱱ ᱴᱩᱰᱩ ᱫᱟᱫᱟ, ᱤᱧᱟᱹᱜ ᱦᱚᱴᱚᱜ ᱦᱚᱵᱤᱵᱽᱯᱩᱨ ᱛᱷᱟᱱᱟ᱾ ᱟᱢ ᱫᱚ ᱦᱚᱵᱤᱵᱽᱯᱩᱨ ᱛᱷᱟᱱᱟ ᱫᱚ ᱚᱠᱟ ᱟᱛᱳ ᱨᱮᱱ ᱠᱟᱱᱟᱢ? ᱟᱢ ᱞᱟᱹᱭᱟᱹᱧ ᱢᱮᱥᱮ, ᱛᱟᱦᱚᱞᱮ ᱤᱧ ᱯᱟᱥᱮ ᱟᱢᱟᱜ ᱟᱛᱳ ᱧᱩᱛᱩᱢᱤᱧ ᱫᱤᱥᱟᱹᱭ ᱠᱷᱟᱡ᱾ ᱪᱚᱠ ᱵᱚᱭ, ᱪᱚᱠᱞᱮᱴ ᱵᱚᱭ, ᱪᱚᱠᱞᱮᱴ ᱵᱚᱭ ᱢᱮᱱᱫᱟ ᱚᱠᱟ ᱠᱷᱚᱱ? ᱛᱚ ᱢᱟᱞᱫᱟ ᱦᱚᱵᱤᱵᱽᱯᱩᱨ ᱵᱞᱚᱠ ᱛᱚᱯᱥᱟᱦᱟᱨ ᱟᱛᱳ ᱠᱷᱚᱱ ᱞᱤᱧ ᱢᱮᱱᱫᱟ᱾ ᱫᱤᱱᱮᱥ ᱠᱤᱥᱠᱩᱭ ᱢᱮᱱᱫᱟ, ᱦᱮᱞᱳ ᱫᱟᱫᱟ᱾ Hello, hello, hello. Chocolate ᱵᱚᱭ ᱢᱮᱱᱫᱟ, ᱫᱟᱫᱟ ᱚᱠᱟ ᱨᱮ ᱚᱲᱟᱜ ᱛᱟᱢ? ᱛᱚ ᱚᱱᱮᱧ ᱢᱮᱱ ᱠᱮᱫ ᱵᱚᱭᱦᱟ, ᱢᱟᱞᱫᱟ ᱰᱤᱥᱴᱨᱤᱠ, ᱦᱚᱵᱤᱵᱽᱯᱩᱨ ᱵᱞᱚᱠ, ᱛᱚᱯᱥᱟᱦᱟᱨ ᱟᱛᱳ ᱨᱮᱱ ᱠᱟᱹᱱᱟᱹᱧ᱾ ᱪᱚᱠᱞᱮᱴ ᱢᱮᱱᱫᱟ, ᱤᱱᱰᱤᱭᱟ ᱨᱮ ᱠᱟᱱᱟ? ᱦᱮᱸ, ᱤᱱᱰᱤᱭᱟ ᱨᱮ ᱠᱟᱱ ᱜᱮᱭᱟ, ᱠᱷᱟᱡ ᱚᱠᱟᱨᱮ ᱛᱟᱦᱮᱱᱟ? ᱫᱟᱫᱟ, ᱦᱤᱞᱤ ᱫᱚ ᱚᱠᱟ ᱨᱮᱱ ᱠᱟᱱᱟᱭ? ᱵᱚᱭᱦᱟ, ᱦᱮᱢᱵᱨᱚᱢ ᱨᱩᱥᱤᱠᱟ ᱠᱚᱲᱟ, ᱦᱤᱞᱤ ᱫᱚ ᱦᱩᱭᱩᱜ ᱠᱟᱱᱟ ᱟᱞᱮ ᱱᱚᱛᱮᱱᱤᱡ ᱠᱟᱱ ᱜᱮᱭᱟᱭ᱾ ᱟᱞᱮ ᱱᱚᱛᱮ ᱫᱚ ᱪᱮᱫ ᱵᱚᱞᱮ, ᱟᱞᱮ ᱠᱷᱚᱡ ᱢᱚᱴᱟᱢᱩᱴᱤ 8-10 ᱠᱤᱞᱳᱢᱤᱴᱟᱨ ᱜᱟᱱ ᱡᱷᱟᱹᱞ ᱢᱮᱱᱟᱜᱼᱟ, ᱚᱱᱟ ᱟᱛᱳ ᱨᱮᱱ ᱠᱟᱱᱟᱭ᱾ ᱚᱱᱟ ᱟᱛᱳ ᱨᱮᱭᱟᱜ ᱧᱩᱛᱩᱢ ᱫᱚ ᱦᱩᱭᱩᱜ ᱠᱟᱱᱟ ᱠᱟᱫᱚᱢ ᱜᱷᱩᱴᱩ, ᱠᱚᱫᱚᱢ ᱜᱷᱩᱴᱩ᱾ ᱛᱚ ᱟᱸᱡᱚᱢ ᱠᱟᱜ ᱠᱷᱟᱡ ᱫᱚᱯᱮ, ᱟᱵᱚ ᱱᱤᱭᱟᱹ ᱢᱟᱞᱫᱟ ᱰᱤᱥᱴᱨᱤᱠ ᱥᱮ ᱱᱤᱭᱟᱹ ᱮᱞᱟᱠᱟ ᱨᱮᱱ ᱠᱟᱱ ᱠᱷᱟᱡ ᱫᱚᱯᱮ ᱟᱸᱡᱚᱢ ᱵᱟᱲᱟ ᱟᱠᱟᱫ ᱜᱮᱭᱟ᱾ ᱟᱨ ᱫᱤᱱᱮᱥ ᱠᱤᱥᱠᱩᱭ ᱢᱮᱱ ᱠᱮᱫᱟ ᱡᱮ, ᱫᱟᱫᱟ ᱢᱚᱡᱽ ᱜᱮ? ᱦᱮᱸ, ᱢᱚᱡᱽ ᱜᱮ, ᱢᱚᱡᱽ ᱜᱮ ᱫᱤᱱᱮᱥ, ᱢᱚᱡᱽ ᱜᱮ ᱟᱹᱞᱤᱧ ᱫᱚ ᱢᱮᱱᱟᱜ ᱞᱤᱧᱟᱹ᱾ ᱠᱟᱱᱛᱩᱲᱠᱟᱹ ᱫᱟᱫᱟ ᱤᱧ ᱫᱚ᱾ ᱟᱪᱪᱷᱟ, ᱠᱟᱱᱛᱩᱲᱠᱟᱹ ᱢᱟ ᱧᱮᱞ ᱠᱟᱜ ᱜᱮ ᱪᱚ? ᱦᱮᱸ᱾ ᱛᱚ ᱠᱟᱱᱛᱩᱲᱠᱟᱹ ᱫᱚ ᱪᱮᱫᱟᱜ ᱛᱟᱦᱚᱞᱮ ᱵᱟᱢ ᱵᱟᱲᱟᱭᱟ ᱵᱚᱭᱦᱟ? ᱟᱵᱚ ᱢᱟ ᱟᱰᱮ ᱯᱟᱥᱮ ᱨᱮᱱ ᱠᱟᱱ ᱜᱮᱪᱚ ᱵᱚᱱ᱾ ᱚ ᱟᱪᱪᱷᱟ, ᱤᱧ ᱫᱚ ᱵᱟᱝᱞᱟᱫᱮᱥ ᱠᱷᱚᱡ᱾ ᱟᱪᱪᱷᱟ, ᱪᱚᱠᱞᱮᱴ ᱵᱚᱭ, ᱟᱢ ᱫᱚ ᱵᱟᱝᱞᱟᱫᱮᱥ ᱠᱷᱚᱱ᱾ ᱴᱷᱤᱠ ᱜᱮᱭᱟ, ᱟᱭᱢᱟ ᱟᱭᱢᱟ ᱥᱟᱨᱦᱟᱣ, ᱡᱮᱦᱮᱛᱩ ᱟᱢ ᱵᱟᱝᱞᱟᱫᱮᱥ ᱠᱷᱚᱱ ᱮᱢ ᱧᱮᱞ ᱮᱫᱟ, ᱛᱚ ᱟᱭᱢᱟ ᱟᱭᱢᱟ ᱥᱟᱨᱦᱟᱣ᱾ ᱛᱚ ᱚᱱᱠᱟ ᱜᱮ ᱵᱷᱤᱰᱤᱭᱳ ᱥᱮᱭᱟᱨ ᱛᱟᱵᱚᱱ ᱯᱮ, ᱞᱟᱭᱤᱠ ᱛᱟᱵᱚᱱ ᱯᱮ, ᱛᱟᱦᱚᱞᱮ ᱟᱨᱦᱚᱸ ᱛᱮᱵᱚᱱ ᱱᱟᱣᱟ ᱱᱟᱣᱟ ᱵᱷᱤᱰᱤᱭᱳ ᱟᱨᱦᱚᱸ ᱫᱚᱝ ᱞᱟᱜᱽᱲᱮ ᱮᱱᱮᱡ᱾ ᱟᱨ ᱪᱮᱫ ᱚᱱᱟ ᱠᱷᱮᱨᱣᱟᱞ কি করছো? কিছু না, বসে আছি। ᱡᱚᱦᱟᱨ ᱜᱮ ᱫᱟᱫᱟ, ᱡᱚᱦᱟᱨ ᱜᱮ, ᱡᱚᱦᱟᱨ ᱜᱮ᱾ ᱫᱟᱠᱟ ᱡᱚᱢ ᱦᱩᱭᱱᱟ? ᱫᱟᱠᱟ ᱡᱚᱢ ᱫᱚ ᱵᱟᱝ ᱦᱩᱭ ᱠᱟᱱᱟ ᱵᱚᱭᱦᱟ᱾ ᱫᱟᱫᱟ, ᱠᱤᱫᱩᱵ ᱦᱩᱭᱱᱟ? ᱵᱟᱝ ᱦᱩᱭ ᱠᱟᱱᱟ ᱠᱤᱫᱩᱵ᱾ তোমার বাড়ি কোথায়? ᱛᱚ ᱢᱟᱞᱫᱟ ᱞᱟᱹᱭ ᱠᱮᱫ ᱞᱤᱧ ᱵᱚᱭᱦᱟ, ᱞᱟᱹᱭ ᱞᱟᱹᱭ ᱢᱟᱧ ᱛᱷᱟᱠᱟ ᱪᱟᱵᱟᱭᱮᱱ᱾ ᱢᱟᱞᱫᱟ ᱦᱚᱵᱤᱵᱽᱯᱩᱨ ᱵᱞᱚᱠ᱾ ᱦᱮᱸ᱾ ᱦᱟᱭ, ᱦᱟᱭ, ᱥᱩᱢᱤᱨ ᱦᱮᱢᱵᱨᱚᱢ ᱫᱟ, ᱦᱟᱭ᱾ ᱵᱚᱨᱫᱷᱚᱢᱟᱱ ᱠᱷᱚᱡ ᱤᱧ ᱫᱚ᱾ ᱟᱪᱪᱷᱟ, ᱵᱚᱨᱫᱷᱚᱢᱟᱱ᱾ ᱱᱤᱛᱚᱜ ᱢᱟ ᱠᱚᱢᱮᱱᱴ ᱢᱟ ᱟᱹᱰᱤ ᱩᱥᱟᱹᱨᱟ ᱩᱥᱟᱹᱨᱟ ᱫᱟᱹᱲᱮᱫ ᱠᱟᱱ ᱜᱮᱭᱟ᱾ ᱵᱟᱹᱧ ᱢᱮᱱᱟ ᱠᱷᱮᱨᱣᱟᱞ᱾ ᱚ ᱫᱟᱫᱟ, ᱟᱢ ᱫᱚ ᱠᱷᱨᱤᱥᱴᱟᱱ ᱠᱟᱱᱟᱢ ᱥᱮ ᱦᱤᱱᱫᱩ? ᱵᱚᱭᱦᱟ, ᱤᱧ ᱫᱚ ᱠᱷᱨᱤᱥᱴᱟᱱ ᱫᱚ ᱵᱟᱝ ᱠᱟᱹᱱᱟᱹᱧ᱾ ᱤᱧ ᱫᱚ ᱟᱵᱚ ᱡᱮᱴᱟ ᱥᱟᱱᱛᱟᱞ ᱥᱚᱢᱟᱡᱽ ᱡᱮᱴᱟ ᱢᱮᱱᱟᱜ ᱛᱟᱵᱚᱱᱟ, ᱟᱵᱚ ᱤᱭᱟᱹ ᱫᱷᱚᱨᱢᱚ, ᱤᱱᱟᱹᱜᱮ, ᱢᱟᱨᱮ ᱫᱷᱚᱨᱚᱢ ᱡᱮᱴᱟ, ᱤᱱᱟᱹᱜᱮ ᱢᱮᱱᱟᱜᱼᱟ᱾ ᱠᱷᱮᱨᱣᱟᱞ, ᱚ, ᱴᱷᱤᱠᱟᱹᱱ ᱜᱮᱭᱟ᱾ ᱥᱚᱢᱚᱫᱤᱯ ᱢᱟᱨᱰᱤ ᱢᱮᱱᱫᱟ, ᱡᱚᱦᱟᱨ ᱜᱮ᱾ ᱡᱚᱦᱟᱨ ᱜᱮ ᱵᱚᱭᱦᱟ, ᱡᱚᱦᱟᱨ ᱜᱮ, ᱡᱚᱦᱟᱨ ᱜᱮ᱾ ᱵᱤᱥᱥᱚᱱᱟᱛᱷ ᱦᱮᱢᱵᱨᱚᱢ ᱚᱯᱷᱤᱥᱤᱭᱟᱞ ᱮ ᱢᱮᱱᱫᱟ, ᱟᱹᱰᱤ ᱱᱟᱯᱟᱭ ᱵᱮᱱ ᱧᱮᱞᱚᱜ ᱠᱟᱱᱟ᱾ ᱟᱭᱢᱟ ᱟᱭᱢᱟ ᱥᱟᱨᱦᱟᱣ ᱵᱤᱥᱥᱚᱱᱟᱛᱷ᱾ ᱢᱟᱭᱟ ᱵᱤᱥᱥᱚᱱᱟᱛᱷ, ᱟᱢ ᱫᱚ ᱪᱮᱫ ᱮᱢ ᱪᱤᱠᱟᱹᱭ ᱫᱟᱭᱟ? ᱱᱤᱛ ᱦᱚᱸ ᱵᱟᱱᱟᱢ ᱠᱟᱱ ᱜᱮᱭᱟ ᱥᱮ ᱪᱮᱫ? ᱠᱷᱮᱨᱣᱟ ᱠᱷᱚᱵᱚᱨ, ᱠᱷᱚᱵᱚᱨ ᱫᱚ ᱱᱟᱯᱟᱭ ᱜᱮ ᱠᱷᱮᱨᱣᱟ᱾ ᱢᱟᱱᱮ ᱧᱩᱨᱦᱟᱹ ᱟᱠᱟᱱ ᱛᱟᱢ ᱢᱟᱭᱤᱠ᱾ ᱦᱮᱸ? ᱫᱟᱭᱟ᱾ ᱢᱟᱭᱤᱠ ᱢᱟ ᱧᱩᱨᱦᱟᱹ ᱠᱟᱱ ᱛᱤᱧᱟᱹ᱾ ᱴᱷᱤᱠ ᱛᱮ ᱢᱮᱱᱟ᱾ ᱠᱚᱢᱮᱱᱴ ᱦᱚᱸ ᱟᱹᱰᱤ ᱩᱥᱟᱹᱨᱟ ᱨᱟᱠᱟᱵᱚᱜ ᱠᱟᱱᱟ, ᱵᱟᱹᱧ ᱯᱟᱲᱦᱟᱣ ᱧᱟᱢ ᱫᱟᱲᱮᱭᱟᱜ ᱠᱟᱱᱟ ᱩᱱᱟᱹᱜ ᱩᱥᱟᱹᱨᱟ, ᱵᱩᱡᱷᱟᱹᱣ᱾ ᱚᱠᱟ ᱥᱮᱫ ᱠᱟᱱ ᱪᱤᱢᱴᱟᱹᱭ ᱫᱟᱭᱟ? ᱟᱢ ᱫᱚ ᱜᱮᱧᱡᱤᱢ ᱛᱟᱜ ᱠᱟᱫᱟ᱾ ᱦᱳᱭ᱾ ᱚ᱾ ᱟᱪᱪᱷᱟ, ᱴᱷᱤᱠᱟᱹᱱ ᱜᱮᱭᱟ᱾ ᱛᱤᱱ ᱥᱚᱢᱚᱭ ᱵᱮᱱ ᱡᱟᱹᱯᱤᱫᱟ? ᱟᱹᱞᱤᱧ ᱫᱚ ᱢᱚᱴᱟᱢᱩᱴᱤ 11ᱴᱟ ᱜᱟᱱ ᱵᱟᱡᱟᱜᱼᱟ᱾ ᱚᱠᱚᱨ ᱛᱤᱱᱟᱹᱜ ᱜᱟᱱ ᱦᱩᱭᱱᱟ? 11ᱴᱟ ᱫᱚ ᱵᱟᱝ ᱵᱟᱡᱟᱜᱼᱟ, ᱳᱭ ᱦᱮᱸ, 11ᱴᱟ ᱜᱟᱱ ᱫᱚ ᱵᱟᱡᱟᱜᱼᱟ᱾ তোমার ঘুমানোর টাইম হচ্ছে না? আরে হচ্ছে, একদম 11টা, 11টা, 11টা। SM ᱥᱚᱭᱞᱮᱱ ᱢᱩᱨᱢᱩ ᱚᱯᱷᱤᱥᱤᱭᱟᱞ ᱮ ᱢᱮᱱᱫᱟ, ᱡᱚᱦᱟᱨ ᱜᱮ ᱫᱟᱫᱟ, ᱤᱧ ᱫᱚ ᱢᱟᱞᱫᱟ ᱰᱤᱥᱴᱨᱤᱠᱴ ᱵᱟᱵᱚᱱᱜᱳᱞᱟ᱾ ᱟᱪᱪᱷᱟ, ᱟᱪᱪᱷᱟ, ᱵᱟᱵᱚᱱᱜᱳᱞᱟᱧ ᱥᱮᱱ ᱵᱟᱲᱟ ᱟᱠᱟᱱᱟ, ᱵᱟᱵᱚᱱᱜᱳᱞᱟ ᱯᱮᱲᱟ ᱦᱚᱲ ᱢᱮᱱᱟᱜ ᱠᱚ ᱛᱟᱞᱮᱭᱟ, ᱵᱟᱵᱚᱱᱜᱳᱞᱟ ᱨᱮᱭᱟᱜ ᱠᱤᱪᱷᱩ ᱜᱟᱱ ᱵᱷᱤᱰᱤᱭᱳ ᱦᱚᱸ ᱢᱮᱱᱟᱜᱼᱟ, ᱵᱟᱞᱟᱭᱟ ᱡᱚᱦᱟᱨ ᱵᱷᱤᱰᱤᱭᱳ᱾ ᱛᱷᱟᱱᱟ, ᱟᱪᱪᱷᱟ, ᱟᱪᱪᱷᱟ, ᱛᱷᱟᱱᱟ ᱠᱷᱚᱱ, ᱴᱷᱤᱠ ᱜᱮᱭᱟ, ᱟᱹᱰᱤ ᱵᱷᱟᱹᱜᱤ᱾ ᱡᱮᱦᱮᱛᱩ ᱚᱸᱰᱮᱢ ᱧᱮᱞ ᱠᱟᱜ ᱠᱚᱜᱮᱭᱟ, ᱩᱱᱤ ᱛᱤᱨᱭᱳ ᱚᱨᱚᱝ ᱵᱟᱲᱟᱭ, ᱩᱱᱤ ᱫᱚ ᱫᱟᱫᱟ ᱦᱚᱲ ᱠᱟᱱᱟᱭ ᱤᱧᱨᱮᱱ᱾ ᱡᱩᱫᱤ ᱵᱷᱟᱹᱜᱤ ᱛᱮᱢ ᱪᱤᱱᱦᱟᱹᱣ ᱠᱟᱫᱮ ᱠᱷᱟᱡ, ᱤᱧᱟᱹᱜ ᱧᱩᱛᱩᱢ ᱞᱟᱹᱭ ᱞᱮᱠᱷᱟᱡ ᱩᱱᱤ ᱞᱟᱹᱭ ᱫᱟᱲᱮᱭᱟᱢᱟ ᱤᱧᱟᱹᱜ ᱡᱚᱛᱚ ᱠᱷᱚᱵᱚᱨ᱾ ᱛᱚ ᱫᱟᱫᱟ, ᱴᱷᱤᱠ, ᱫᱟᱫᱟ, ᱛᱤᱱᱟᱹᱜ ᱴᱟᱭᱤᱢ ᱚᱸᱰᱮ? ᱟᱪᱪᱷᱟ, ᱴᱟᱭᱤᱢ ᱤᱧ ᱞᱟᱹᱭ ᱟᱢᱟ, ᱪᱚᱠᱞᱮᱴ ᱵᱚᱭ, ᱴᱟᱭᱤᱢ ᱤᱧ ᱞᱟᱹᱭᱟᱭ ᱜᱮ, ᱱᱩᱭ ᱵᱟᱝᱞᱟᱫᱮᱥ ᱠᱷᱚᱡ ᱮ ᱢᱮᱱᱫᱟ᱾ ᱱᱚᱸᱰᱮ ᱦᱩᱭᱩᱜ ᱠᱟᱱᱟ 10:04 ᱦᱩᱭᱩᱜ ᱠᱟᱱᱟ ᱵᱚᱭᱦᱟ, 10:04᱾ ᱪᱮᱫ ᱞᱮᱠᱟ 10:04 ᱚᱸᱰᱮ? 10ᱴᱟ, 10ᱴᱟ 4᱾ 10ᱴᱟ 4 ᱦᱩᱭᱱᱟ᱾ 10:04᱾ ᱛᱚ ᱵᱤᱥᱩ ᱴᱩᱰᱩ ᱫᱟᱫᱟ, ᱪᱮᱫ ᱠᱟᱱᱟ, ᱪᱮᱫ ᱠᱟᱱᱟ, ᱜᱟᱰᱟᱨ ᱛᱤᱱᱟᱹᱜ ᱟᱠᱚ? ᱜᱤᱫᱽᱨᱟᱹ, ᱦᱮᱸ, ᱜᱤᱫᱽᱨᱟᱹ ᱫᱚ ᱵᱟᱨᱭᱟ ᱢᱮᱱᱟᱜ ᱠᱤᱱᱟ᱾ ᱫᱟᱫᱟ, ᱞᱟᱵᱷ ᱯᱷᱨᱚᱢ ᱯᱩᱨᱩᱞᱤᱭᱟ᱾ ᱴᱷᱤᱠ ᱜᱮ, ᱴᱷᱤᱠ ᱜᱮᱭᱟ, ᱯᱩᱨᱩᱞᱤᱭᱟ ᱠᱷᱚᱡ ᱟᱹᱰᱤ ᱱᱟᱯᱟᱭ, ᱟᱹᱰᱤ ᱵᱷᱟᱹᱜᱤ᱾ ᱛᱚ ᱟᱭᱢᱟ ᱰᱷᱮᱨ ᱡᱚᱛᱚ ᱦᱚᱲᱟᱜ ᱠᱚᱢᱮᱱᱴ ᱟᱹᱰᱤ ᱩᱥᱟᱹᱨᱟ ᱵᱟᱹᱧ ᱯᱟᱲᱦᱟᱣ ᱫᱟᱲᱮᱭᱟᱜ ᱠᱟᱱᱟ, ᱛᱚ ᱚᱱᱟ ᱞᱟᱹᱜᱤᱫ ᱤᱠᱟᱹᱧ ᱠᱷᱚᱡᱚᱜ ᱠᱟᱱᱟ ᱡᱮ ᱟᱹᱰᱤ ᱩᱥᱟᱹᱨᱟ ᱩᱥᱟᱹᱨᱟ ᱨᱟᱠᱟᱵᱚᱜ ᱠᱟᱱᱟ ᱛᱚ᱾ ᱛᱚ ᱚᱠᱚᱭ ᱠᱚᱧ ᱧᱮᱞ ᱧᱟᱢ ᱮᱫᱟ ᱩᱱᱠᱩᱣᱟᱜ ᱜᱤᱧ ᱯᱟᱲᱦᱟᱣᱮᱫ ᱛᱟᱵᱚᱱᱟ᱾ ᱫᱟᱫᱟ ᱥᱳᱱᱩ ᱠᱤᱥᱠᱩ ᱚᱯᱷᱤᱥᱤᱭᱟᱞ, ᱥᱟᱯᱳᱨᱴ ᱠᱟᱨᱚ, ᱞᱳᱜ ᱠᱟ ᱮᱞᱵᱟᱢ ᱪᱟᱞᱮ᱾ ᱴᱷᱤᱠ ᱜᱮᱭᱟ, ᱴᱷᱤᱠ ᱜᱮᱭᱟ, ᱥᱟᱯᱳᱨᱴ ᱟᱪᱪᱷᱟ ᱮᱢᱚᱜ ᱦᱩᱭᱩᱜᱼᱟ, ᱴᱷᱤᱠ ᱜᱮᱭᱟ᱾ ᱫᱟᱫᱟ ᱦᱤᱞᱤ, ᱫᱟᱫᱟ ᱦᱤᱞᱤ ᱡᱚᱦᱟᱨ ᱜᱮ, ᱚᱠᱟᱨᱮ ᱫᱤᱥᱚᱢ ᱫᱚ? ᱟᱪᱪᱷᱟ, ᱢᱟᱞᱫᱟ, ᱜᱟᱝᱜᱟ ᱯᱟᱨᱚᱢ, ᱡᱟᱦᱟᱸ ᱠᱚ ᱢᱮᱛᱟᱜ ᱠᱟᱱᱟ ᱢᱟᱞᱫᱟ ᱦᱚᱵᱤᱯᱩᱨ ᱵᱞᱚᱠ᱾ ᱟᱪᱪᱷᱟ, ᱪᱚᱠᱞᱮᱴ ᱵᱚᱭ ᱢᱮᱱᱫᱟ, ᱫᱟᱫᱟ ᱵᱟᱝᱞᱟᱫᱮᱥ ᱨᱮᱱ ᱚᱠᱚᱭ ᱦᱚᱸ ᱯᱚᱨᱤᱪᱚᱭ ᱢᱮᱱᱟᱜ ᱠᱚ ᱛᱟᱵᱮᱱᱟ? ᱛᱚ ᱵᱚᱭᱦᱟ, ᱪᱚᱠᱞᱮᱴ ᱵᱚᱭ ᱢᱮᱱᱫᱟ, ᱤᱧ ᱫᱚ ᱯᱚᱨᱤᱪᱚᱭ ᱫᱚ ᱚᱠᱚᱭ ᱦᱚᱸ ᱵᱟᱹᱱᱩᱜ ᱠᱚᱣᱟ, ᱵᱩᱡᱷᱟᱹᱣ? ᱛᱚ ᱪᱤᱠᱟᱹᱛᱮᱢ ᱯᱚᱨᱤᱪᱚᱭᱚᱜᱼᱟ ᱟᱨ ᱪᱤᱠᱟᱹᱛᱮᱢ ᱪᱟᱞᱟᱜᱼᱟ ᱚᱱᱛᱮ ᱦᱚᱸ, ᱚᱠᱚᱭ ᱥᱚᱸᱜᱮᱢ ᱯᱚᱨᱤᱪᱚᱭᱚᱜᱼᱟ? ᱛᱚ ᱪᱮᱫ ᱠᱟᱱᱟ, SM ᱥᱚᱭᱞᱮᱱ ᱢᱩᱨᱢᱩ ᱚᱯᱷᱤᱥᱤᱭᱟᱞ ᱮ ᱢᱮᱱᱫᱟ, ᱫᱟᱫᱟ ᱦᱤᱞᱤ ᱛᱟᱠᱚ ᱚᱲᱟᱜ ᱫᱚ ᱚᱠᱟᱨᱮ? ᱛᱚ ᱦᱤᱞᱤ ᱛᱟᱠᱚ ᱚᱲᱟᱜ ᱫᱚ ᱚᱱᱮᱧ ᱞᱟᱹᱭ ᱠᱮᱫ, ᱠᱟᱫᱟᱢ ᱜᱷᱩᱴᱩ ᱠᱚ ᱢᱮᱛᱟᱜ ᱠᱟᱱᱟ, ᱟᱞᱮ ᱚᱱᱟ ᱦᱚᱵᱤᱯᱩᱨ ᱵᱞᱚᱠ ᱜᱮ ᱯᱟᱲᱟᱣ, ᱚᱱᱟ ᱦᱚᱸ ᱢᱟᱞᱫᱟ ᱰᱤᱥᱴᱨᱤᱠ ᱜᱮ᱾ ᱚᱱᱟ ᱠᱟᱫᱟᱢ ᱜᱷᱩᱴᱩ ᱟᱛᱳ ᱨᱮᱱ ᱠᱟᱱᱟᱭ, ᱮᱠᱫᱚᱢ ᱰᱩᱵᱟᱹ ᱟᱲᱮ ᱠᱚ ᱢᱮᱛᱟᱜ ᱠᱟᱱᱟ ᱮᱠᱫᱚᱢ᱾ ᱟᱪᱪᱷᱟ, ᱠᱷᱮᱨᱣᱟᱞ ᱫᱚᱭ ᱢᱮᱱᱫᱟ ᱯᱩᱨᱩᱞᱤᱭᱟᱹ ᱠᱷᱚᱡ᱾ ᱟᱪᱪᱷᱟ, ᱴᱷᱤᱠ ᱜᱮᱭᱟ, ᱯᱩᱨᱩᱞᱤᱭᱟᱹ ᱠᱚ ᱠᱷᱟᱡ ᱟᱹᱰᱤ ᱟᱭᱢᱟ ᱟᱭᱢᱟ ᱥᱟᱨᱦᱟᱣ᱾ ᱛᱚ ᱫᱤᱱᱮᱥ ᱠᱤᱥᱠᱩᱭ ᱢᱮᱱᱫᱟ, ᱤᱧ ᱫᱚ ᱢᱟᱱᱫᱚᱨᱚ, ᱡᱷᱟᱲᱠᱷᱚᱸᱰ ᱥᱮᱫ᱾ ᱟᱪᱪᱷᱟ, ᱟᱪᱪᱷᱟ᱾ ᱡᱷᱟᱲᱠᱷᱚᱸᱰ ᱥᱮᱫ ᱠᱷᱟᱡ ᱟᱹᱰᱤ ᱵᱷᱟᱹᱜᱤ᱾ ᱤᱞᱤᱭᱟᱥ ᱱᱟᱢᱵᱟᱨ, ᱤᱞᱤᱭᱟᱥ ᱱᱟᱢᱵᱟᱨ, ᱦᱟᱭ, ᱦᱟᱭ, ᱦᱟᱭ᱾ ᱵᱩᱫᱷᱚᱫᱮᱵ ᱥᱚᱨᱮᱱᱮ ᱢᱮᱱᱫᱟ, ᱫᱟᱫᱟ, ᱵᱟᱹᱦᱩ ᱫᱚ ᱟᱹᱰᱤ ᱢᱚᱡᱽ ᱜᱮ ᱧᱮᱞᱚᱜ ᱠᱟᱱᱟ᱾ ᱛᱚ, ᱟᱭᱢᱟ ᱟᱭᱢᱟ ᱥᱟᱨᱦᱟᱣ ᱵᱩᱫᱷᱚᱫᱮᱵ ᱥᱚᱨᱮᱱ, ᱟᱭᱢᱟ ᱥᱟᱨᱦᱟᱣ᱾ ᱵᱤᱠᱨᱚᱢ ᱴᱩᱰᱩᱭ ᱢᱮᱱᱫᱟ, ᱫᱟᱫᱟ, ᱧᱤᱫᱟᱹ ᱡᱚᱦᱟᱨ᱾ ᱟᱪᱪᱷᱟ, ᱴᱷᱤᱠ ᱜᱮᱭᱟ ᱵᱤᱠᱨᱚᱢ, ᱧᱤᱫᱟᱹ ᱡᱚᱦᱟᱨ᱾ ᱡᱮᱦᱮᱛᱩ ᱟᱹᱞᱤᱧ ᱞᱤᱧ ᱵᱮᱸᱜᱮᱫ ᱠᱟᱜ ᱠᱷᱟᱱ ᱛᱚ ᱟᱯᱮ ᱫᱚ ᱤᱱᱟᱹᱜ ᱜᱷᱟᱹᱲᱤᱡ ᱫᱚ ᱟᱞᱚᱯᱮ ᱵᱮᱸᱜᱮᱫᱟ᱾ ᱚᱠᱚᱭ ᱠᱚ ᱫᱩᱫᱩᱨ ᱢᱮᱱᱟᱜ ᱯᱮ ᱠᱷᱟᱡ ᱡᱟᱹᱯᱤᱫ ᱡᱚᱝ ᱯᱮ, ᱚᱠᱚᱭ ᱫᱚ ᱠᱟᱹᱢᱤ ᱢᱮᱱᱟᱜ ᱛᱟᱵᱚᱱᱟ᱾ ᱟᱹᱞᱤᱧ ᱫᱚ ᱛᱮᱦᱮᱧ ᱛᱷᱚᱲᱟ ᱜᱟᱱ ᱦᱩᱲᱩ ᱛᱟᱦᱮᱸ ᱠᱟᱱ ᱛᱟᱞᱮᱭᱟ, ᱚᱱᱟᱞᱮ ᱨᱚᱦᱚᱭ ᱪᱟᱵᱟ ᱠᱮᱫᱟ᱾ ᱛᱚ ᱚᱱᱟ ᱨᱚᱦᱚᱭ ᱪᱟᱵᱟ ᱵᱟᱲᱟ ᱠᱟᱛᱮ ᱱᱤᱛᱚᱜ ᱫᱚᱞᱮ ᱡᱤᱨᱟᱹᱣ ᱠᱟᱱᱟ᱾ ᱱᱤᱛᱚᱜ ᱫᱟᱜ ᱵᱟᱹᱱᱩᱜᱼᱟ, ᱱᱤᱛᱚᱜ ᱫᱚ ᱛᱟᱦᱮᱸ ᱦᱟᱛᱟᱲᱚᱜ ᱟᱞᱮ ᱚᱱᱠᱟ ᱜᱮ᱾ ᱛᱤᱥᱮ ᱫᱟᱜᱟ ᱟᱨᱦᱚᱸ ᱱᱟᱣᱟ ᱛᱮᱞᱮ ᱨᱚᱦᱚᱭᱟ᱾ ᱛᱚ ᱱᱩᱭ ᱡᱮ ᱚᱱᱟ ᱯᱤᱛᱟᱢᱵᱟᱨ, ᱦᱮᱸ, ᱯᱤᱛᱟᱢᱵᱟᱨ ᱠᱤᱥᱠᱩᱭ ᱢᱮᱱᱫᱟ, ᱡᱚᱦᱟᱨ ᱜᱮ ᱫᱟᱫᱟ, ᱟᱹᱞᱤᱧ ᱫᱚ ᱩᱲᱤᱥᱥᱟ, ᱠᱮᱱᱫᱩᱡᱷᱟᱨ ᱠᱷᱚᱱ᱾ ᱴᱷᱤᱠ ᱜᱮᱭᱟ, ᱴᱷᱤᱠ ᱜᱮᱭᱟ, ᱟᱹᱰᱤ ᱵᱷᱟᱹᱜᱤ᱾ ᱤᱧ ᱩᱲᱤᱥᱥᱟ ᱨᱮᱦᱚᱸ ᱯᱚᱨᱤᱪᱚᱭ ᱢᱮᱱᱟᱜ ᱠᱚᱣᱟ, ᱠᱤᱱᱛᱩ ᱚᱸᱰᱮ ᱫᱚ ᱵᱟᱝ᱾ ᱤᱧ ᱫᱚ ᱪᱮᱫ ᱠᱚ ᱢᱮᱛᱟᱜ ᱠᱟᱱᱟ, ᱩᱲᱤᱥᱥᱟ ᱨᱮᱫᱚ ᱪᱮᱫ ᱡᱮᱞᱟ ᱵᱟᱝ ᱠᱚ ᱢᱮᱛᱟᱜ ᱠᱟᱱᱟ, ᱪᱮᱫ ᱵᱟᱝ ᱠᱚ ᱢᱮᱛᱟᱜ ᱠᱟᱱᱟ, ᱦᱤᱲᱤᱧ ᱠᱤᱫᱟᱹᱧ᱾ ᱟᱨ ᱥᱳᱱᱩ ᱢᱩᱨᱢᱩ ᱢᱮᱱᱫᱟ, ᱦᱟᱭ ᱮᱞᱤᱭᱟᱥ, ᱦᱟᱭ ᱥᱳᱱᱩ ᱢᱩᱨᱢᱩ, ᱦᱟᱭ, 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 ᱛᱩᱢᱥᱮ ᱵᱟᱛ ᱠᱟᱨᱱᱮ ᱪᱟᱦᱛᱟ ᱦᱩᱸ᱾ ᱟᱪᱪᱷᱟ, ᱴᱷᱤᱠ ᱜᱮᱭᱟ, ᱯᱷᱨᱤ ᱴᱟᱭᱤᱢ ᱨᱮ ᱜᱟᱞᱢᱟᱨᱟᱣ ᱢᱮ ᱦᱟᱸᱜ᱾ ᱟᱪᱪᱷᱟ, ᱟᱨᱦᱚᱸ ᱚᱱᱠᱟᱱ ᱥᱚᱢᱚᱭ ᱫᱚ ᱢᱮᱱᱟᱜᱼᱟ᱾ ᱵᱤᱡᱚᱭ ᱠᱤᱥᱠᱩ ᱢᱮᱱᱫᱟ, ᱦᱟᱭ, ᱦᱟᱭ᱾ ᱫᱤᱱᱮᱥ ᱠᱤᱥᱠᱩ, ᱫᱟᱫᱟ, ᱭᱩᱴᱩᱵᱽ ᱪᱮᱱᱮᱞ ᱢᱮ ᱠᱤᱛᱱᱟ ᱫᱤᱱ ᱥᱮ ᱠᱟᱢ ᱠᱟᱨᱛᱮ ᱦᱳ? ᱛᱚ ᱤᱧᱟᱹᱜ ᱭᱩᱴᱩᱵᱽ ᱪᱮᱱᱮᱞ ᱨᱮ ᱥᱮᱱ ᱠᱟᱛᱮ ᱟᱵᱟᱣᱩᱴ ᱥᱮᱠᱥᱚᱱ ᱨᱮᱯᱮ ᱧᱮᱞ ᱞᱮᱠᱷᱟᱱ ᱚᱸᱰᱮ ᱯᱮ ᱧᱮᱞ ᱫᱟᱲᱮᱭᱟᱜᱼᱟ ᱡᱮ ᱤᱧ ᱚᱠᱟ ᱥᱚᱢᱚᱭ ᱨᱮ ᱪᱮᱱᱮᱞ ᱤᱧ ᱠᱷᱩᱞᱟᱹᱣ ᱞᱮᱫᱟ᱾ ᱛᱟᱦᱚᱞᱮ ᱚᱸᱰᱮ ᱜᱮ ᱡᱚᱛᱚ ᱜᱮ ᱧᱮᱞᱚᱜ ᱛᱤᱧᱟᱹ᱾ ᱵᱩᱡᱷᱟᱹᱣ? ᱟᱵᱮᱱ ᱫᱚ, ᱥᱚᱧᱡᱚᱭ ST blogs ᱢᱮᱱᱫᱟ, ᱟᱵᱮᱱ ᱫᱚ ᱫᱟᱫᱟ ᱛᱤᱱᱟᱹᱜ ᱫᱤᱱ ᱠᱷᱚᱱ ᱵᱷᱤᱰᱤᱭᱳ ᱵᱮᱱ ᱵᱮᱱᱟᱣ ᱮᱫ ᱠᱟᱱᱟ ᱫᱟᱫᱟ? ᱵᱷᱤᱰᱤᱭᱳ ᱫᱚ ᱟᱭᱢᱟ ᱫᱤᱱ ᱠᱷᱚᱱ ᱜᱤᱧ ᱵᱮᱱᱟᱣᱟ ᱵᱚᱭᱦᱟ, ᱤᱧ ᱫᱚ ᱟᱹᱰᱤ ᱫᱤᱱ ᱠᱷᱚᱱ ᱜᱮ ᱵᱮᱱᱟᱣᱟ᱾ ᱢᱟᱥᱮ ᱤᱧᱟᱹᱜ ᱪᱮᱱᱮᱞ ᱠᱷᱩᱞᱟᱹᱣ ᱦᱩᱭ ᱠᱟᱱᱟ ᱢᱚᱴᱟᱢᱩᱴᱤ 2016 ᱨᱮ ᱠᱷᱩᱞᱟᱹᱣ ᱦᱩᱭ ᱠᱟᱱ ᱛᱟᱦᱮᱱᱟ ᱯᱟᱥᱮᱡ, 16 ᱨᱮ᱾ ᱛᱚ ᱩᱱ ᱠᱷᱚᱱ ᱜᱮ ᱵᱷᱤᱰᱤᱭᱳ ᱫᱚ ᱛᱷᱚᱲᱟ ᱛᱷᱚᱲᱟ ᱛᱮ ᱟᱲᱟᱜ ᱵᱟᱲᱟ ᱦᱩᱭᱩᱜ ᱠᱟᱱ ᱛᱟᱦᱮᱱᱟ᱾ ᱦᱟᱱᱛᱮ ᱧᱚᱜ ᱞᱮᱱ ᱥᱮ, ᱤᱧ ᱫᱩᱲᱩᱵ ᱨᱟᱸᱜᱟᱣ ᱠᱟᱱᱟ᱾ ᱛᱚ ᱩᱱᱟᱹᱜ ᱫᱤᱱ ᱠᱷᱚᱡ, ᱫᱟᱫᱟ, ᱪᱮᱫ ᱮᱢ ᱢᱮᱱᱫᱟ? ᱫᱟᱫᱟ ᱠᱟᱨᱟᱵᱤᱱ, ᱠᱟᱨᱟᱵᱤᱱ, ᱠᱚᱨᱟᱵᱤᱱ᱾ ᱵᱤᱠᱟᱥ ᱦᱟᱸᱥᱫᱟᱭ ᱢᱮᱱᱫᱟ, ᱵᱤᱠᱟᱥ ᱫᱚ ᱵᱟᱝ, ᱫᱤᱯᱚᱝᱠᱚᱨ ᱦᱟᱸᱥᱫᱟᱭ ᱢᱮᱱᱫᱟ, ᱫᱟᱫᱟ ᱠᱟᱨᱟᱵᱤᱱ᱾ ᱵᱩᱫᱽᱫᱷᱚᱫᱮᱵ ᱥᱚᱨᱮᱱᱮ ᱢᱮᱱᱫᱟ, ᱫᱟᱫᱟ ᱥᱟᱹᱜᱩᱱ ᱧᱤᱫᱟᱹ᱾ ᱟᱪᱪᱷᱟ, ᱴᱷᱤᱠ ᱜᱮᱭᱟ ᱵᱚᱭᱦᱟ, ᱥᱟᱹᱜᱩᱱ ᱧᱤᱫᱟᱹ᱾ ᱵᱤᱡᱚᱭ ᱠᱤᱥᱠᱩ, ᱦᱟᱭ, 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 ᱦᱟᱭ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱹᱞᱤᱧ ᱦᱚᱸ ᱥᱚᱢᱚᱭ ᱦᱩᱭ ᱮᱱᱟ, ᱟᱫᱷᱟ ᱜᱷᱚᱱᱴᱟ ᱦᱩᱭᱱᱟ ᱥᱮ ᱵᱟᱝ? ᱟᱹᱣᱨᱤᱭᱟᱜᱼᱟ᱾ ᱟᱨ 5 ᱢᱤᱱᱤᱴ ᱜᱟᱱ ᱞᱤᱧ ᱛᱟᱦᱮᱱᱟ ᱟᱨ ᱵᱷᱟᱜᱟᱣ᱾ 5 ᱢᱤᱱᱤᱴ, 4 ᱢᱤᱱᱤᱴ᱾ ᱨᱟᱡᱽᱠᱩᱢᱟᱨ ᱥᱩᱢᱚᱱ ᱜᱮ ᱩᱱᱤ ᱢᱮᱱᱫᱟ, ᱨᱟᱡᱽᱠᱩᱢᱟᱨ, ᱪᱮᱫ ᱨᱮ ᱰᱤᱞᱤᱴ ᱠᱮᱫᱟᱢ ᱵᱚᱭᱦᱟ? ᱛᱚ, ᱫᱤᱵᱟᱠᱟᱨ, ᱪᱮᱫ ᱠᱟᱱᱟ? ᱤᱭᱟᱹᱭᱟ, ᱢᱚᱡᱽ ᱛᱮ ᱵᱟᱹᱧ ᱧᱮᱞ ᱞᱮᱫᱟ ᱧᱩᱛᱩᱢ ᱩᱱᱤᱭᱟᱜ᱾ ᱫᱤᱵᱟᱠᱟᱨ, ᱦᱮᱸ᱾ ᱫᱤᱵᱟᱠᱟᱨ ᱦᱟᱸᱥᱫᱟ, ᱦᱮᱸ, ᱫᱤᱵᱟᱠᱟᱨ ᱦᱟᱸᱥᱫᱟ ᱠᱟᱱᱟᱭ᱾ ᱛᱚ ᱠᱚᱢᱮᱱᱴ ᱡᱩᱫᱤ ᱚᱠᱚᱭ ᱠᱚᱣᱟᱜ ᱡᱩᱫᱤ ᱴᱷᱤᱠ ᱢᱚᱛᱚ ᱵᱟᱹᱧ ᱩᱪᱪᱟᱨᱚᱱ ᱫᱟᱲᱮᱭᱟᱜ ᱠᱷᱟᱡ, ᱛᱚ ᱚᱱᱟ ᱛᱚᱯᱮ ᱤᱠᱟᱹ ᱠᱟᱹᱧᱟᱹ, ᱵᱩᱡᱷᱟᱹᱣ, ᱡᱮᱦᱮᱛᱩ ᱟᱹᱰᱤ ᱢᱚᱡᱽ ᱛᱮ, ᱟᱹᱰᱤ ᱥᱟᱭ